ᱜᱟᱛᱮ ᱠᱚ, ᱟᱹᱰᱤ ᱛᱮᱫ ᱨᱚᱢᱟᱱᱪ ᱠᱟᱨ ᱵᱟᱹᱲᱤᱡ ᱥᱮᱨᱮᱧ ᱦᱩᱭᱩᱜ ᱠᱟᱱᱟ, ᱡᱟᱦᱟᱸ ᱫᱚᱠᱚ ᱢᱮᱛᱟᱜᱼᱟ ᱵᱤᱠᱟ ᱵᱮᱸᱜᱟᱲ᱾ ᱦᱮᱸ ᱜᱟᱛᱮ ᱠᱚ, ᱡᱟᱦᱟᱸ ᱛᱤᱱᱟᱹᱜ ᱜᱟᱱ ᱦᱟᱹᱴᱤᱭᱟᱹ ᱵᱟᱡᱟᱨ ᱯᱮ ᱪᱟᱞᱟᱣ ᱠᱟᱱᱟ, ᱯᱷᱤᱨ ᱵᱟᱡᱟᱨ ᱨᱮ ᱠᱟᱦᱮ ᱱᱟ ᱠᱟᱦᱮ ᱚᱱᱮ ᱠᱚ ᱢᱮᱱᱟ ᱵᱟᱪᱷᱟᱣ ᱥᱤᱴᱷᱟᱹ ᱠᱟᱛᱮ ᱭᱟ ᱯᱷᱤᱨ ᱟᱹᱠᱷᱨᱤᱧ ᱢᱚᱠᱚᱧᱟᱜ ᱵᱮᱸᱜᱟᱲ ᱛᱤᱡᱩ ᱛᱤᱡᱩ ᱠᱩᱲᱵᱟᱹᱝ ᱠᱩᱲᱵᱟᱹᱝ, ᱛᱚ ᱟᱫᱷᱟᱱ ᱠᱚ ᱟᱭᱳ ᱦᱚᱲ ᱵᱟᱠᱚ ᱦᱟᱛᱟᱣᱟ ᱥᱮ ᱵᱟᱝ? ᱯᱩᱨᱟᱹ ᱨᱳᱢᱟᱱᱴᱤᱠ ᱠᱚ ᱠᱚᱢᱮᱰᱤ ᱦᱤᱥᱟᱵ ᱠᱚ ᱢᱮᱱᱟ ᱠᱚ, "ᱦᱟᱴ, ᱠᱷᱟᱨᱟᱯ ᱪᱷᱚ, ᱛᱤᱡᱩ ᱪᱷᱚ, ᱠᱩᱠᱩᱡ ᱪᱷᱚ, ᱵᱟᱪᱷᱟᱣ ᱠᱟᱫᱟ ᱠᱚ, ᱚᱱᱟ ᱠᱚ ᱵᱮᱸᱜᱟᱲ ᱫᱚ ᱟᱞᱮ ᱫᱚ ᱵᱟᱞᱮ ᱦᱟᱛᱟᱣᱟ, ᱵᱟᱞᱮ ᱡᱚᱢᱟ᱾" ᱯᱩᱨᱟᱹ ᱢᱚᱡᱟ ᱞᱮᱸᱡᱮᱨ ᱪᱚᱨᱚᱠ ᱪᱤᱠᱟᱹᱬ ᱟᱠᱚ ᱞᱮᱠᱟ ᱡᱚᱞ ᱠᱚ ᱦᱚᱲ ᱢᱮᱱᱟᱜ ᱠᱚ, ᱚᱱᱠᱟᱱᱟᱜ ᱵᱮᱸᱜᱟᱲ ᱠᱚ ᱡᱚᱢᱟ ᱥᱮ ᱵᱟᱝ? ᱛᱚ ᱚᱱᱠᱟᱱ ᱠᱚᱲᱟ ᱠᱚ ᱞᱟᱹᱜᱤᱫ ᱟᱨ ᱚᱱᱠᱟᱱ ᱠᱩᱲᱤ ᱠᱚ ᱟᱹᱰᱤ ᱨᱳᱢᱟᱱᱪᱚᱠ ᱟᱹᱰᱤ ᱵᱟᱹᱲᱤᱡ ᱥᱮᱨᱮᱧ ᱠᱟᱱᱟ, ᱡᱟᱦᱟᱸ ᱫᱚ ᱯᱩᱨᱟᱹ ᱰᱟᱺᱜᱩᱣᱟᱹ ᱠᱚᱲᱟ ᱟᱨ ᱪᱷᱟᱹᱰᱣᱤ ᱠᱩᱲᱤ ᱠᱚ ᱥᱮ ᱰᱟᱺᱜᱩᱣᱟᱹ ᱠᱩᱲᱤ ᱠᱚ ᱟᱹᱰᱤ ᱨᱳᱢᱟᱱᱪᱚᱠ ᱟᱹᱰᱤ ᱵᱟᱹᱲᱤᱡ ᱥᱮᱨᱮᱧ ᱠᱟᱱᱟ, ᱡᱟᱦᱟᱸ ᱫᱚ ᱟᱜᱟᱨ ᱵᱮᱸᱜᱟᱲ ᱣᱟᱞᱟ ᱥᱟᱶᱛᱮ ᱨᱤᱥᱛᱟ ᱯᱮ ᱡᱚᱲᱟᱜ ᱠᱟᱱᱟ, ᱯᱷᱤᱨ ᱵᱮᱸᱜᱟᱲ ᱦᱟᱛᱟᱣ ᱞᱟᱹᱜᱤᱫ ᱯᱩᱨᱟᱹ ᱯᱮ ᱵᱳᱨᱮᱫ ᱠᱟᱱᱟ, ᱭᱟ ᱯᱷᱤᱨ ᱯᱮ ᱵᱳᱨᱮᱫ ᱠᱚᱣᱟ ᱵᱮᱸᱜᱟᱲ ᱣᱟᱞᱟ ᱠᱤ ᱟᱢᱟᱜ ᱵᱮᱸᱜᱟᱲ ᱵᱟᱝ ᱢᱚᱡᱟ᱾ ᱛᱚ ᱚᱱᱠᱟᱱ ᱠᱚᱲᱟ ᱠᱩᱲᱤ ᱠᱚ ᱞᱟᱹᱜᱤᱫ ᱤᱧ ᱞᱟᱹᱭ ᱟᱯᱮᱭᱟ ᱠᱤ ᱡᱚᱢ ᱞᱟᱹᱜᱤᱫ ᱵᱮᱸᱜᱟᱲ ᱦᱚᱸᱯᱮ ᱧᱟᱢᱟ ᱱᱮᱛᱟᱨ, ᱟᱹᱰᱤ ᱟᱹᱰᱤ ᱡᱟᱭᱜᱟ ᱢᱟᱦᱟᱝᱜᱟ ᱟᱠᱟᱱᱟ ᱥᱮ ᱵᱟᱝ? ᱛᱚ ᱚᱱᱟ ᱞᱟᱹᱜᱤᱫ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚ ᱯᱟᱛᱟ ᱪᱟᱞᱟᱜ ᱯᱮ ᱱᱤᱭᱟᱹ ᱵᱷᱤᱰᱤᱭᱳ ᱠᱚ ᱟᱱᱫᱟᱨ ᱨᱮ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱡ, ᱛᱤᱱᱟᱹᱜ ᱠᱚᱢᱮᱰᱤ ᱢᱮᱱᱟᱜᱼᱟ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚ ᱯᱟᱛᱟ ᱪᱟᱞᱟᱜ ᱯᱮ ᱱᱤᱭᱟᱹ ᱵᱷᱤᱰᱤᱭᱳ ᱠᱚ ᱟᱱᱫᱟᱨ ᱪᱮᱫ ᱞᱮᱠᱟᱱᱟᱜ ᱥᱮᱨᱮᱧ ᱠᱟᱱᱟ, ᱪᱮᱫ ᱞᱮᱠᱟᱱᱟᱜ ᱵᱟᱝ ᱠᱟᱱᱟ᱾ ᱳᱠᱮ, ᱦᱮᱸ ᱜᱟᱛᱮ ᱠᱚ, ᱡᱚ ᱥᱟᱭᱤᱰ ᱨᱮ ᱥᱠᱨᱤᱱ ᱯᱷᱳᱴᱳ ᱯᱮ ᱧᱮᱞᱮᱫ ᱠᱟᱱ ᱭᱟ ᱯᱷᱳᱴᱳ ᱯᱮ ᱧᱮᱞᱮᱫ ᱠᱟᱱ, ᱵᱩᱡᱷᱟᱹᱣ ᱫᱟᱲᱮᱭᱟᱜ ᱠᱟᱱᱟ ᱱᱤᱭᱟᱹ ᱯᱷᱳᱴᱳ ᱧᱮᱞ ᱠᱟᱛᱮ ᱛᱤᱱᱟᱹᱜ ᱠᱚᱢᱮᱰᱤ ᱟᱨ ᱛᱤᱱᱟᱹᱜ ᱢᱟᱡᱟ ᱢᱮᱱᱟᱜᱼᱟ᱾ ᱞᱟᱦᱟ ᱥᱮᱫ ᱟᱜᱟᱨ ᱱᱤᱭᱟᱹ ᱨᱮᱱᱟᱜ ᱯᱩᱨᱟᱹ ᱵᱷᱤᱰᱤᱭᱳ ᱯᱮ ᱧᱮᱞ ᱞᱮᱠᱷᱟᱱ, ᱳᱠᱮ, ᱛᱚ ᱫᱮᱞᱟ ᱧᱮᱞ ᱠᱟᱜ ᱞᱮᱜᱮ᱾ ᱥᱳ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱟᱹᱰᱤ ᱛᱮᱫ ᱨᱳᱢᱟᱱᱥ ᱠᱚ ᱥᱮᱨᱮᱧ ᱛᱟᱦᱮᱸ ᱞᱮᱱᱟ, ᱡᱟᱦᱟᱸ ᱠᱚ ᱢᱮᱛᱟᱜᱼᱟ ᱵᱤᱠᱟ ᱵᱮᱸᱜᱟᱲ᱾ ᱳᱠᱮ, ᱛᱚ ᱠᱷᱟᱨᱟᱯ ᱵᱮᱸᱜᱟᱲ ᱭᱟᱱᱤ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱛᱟᱦᱮᱱᱟ ᱠᱤᱱᱟ, ᱩᱱᱠᱤᱱ ᱫᱚ ᱠᱟᱱᱟ ᱠᱤᱱ ᱯᱟᱢᱯᱟ ᱢᱩᱨᱢᱩ ᱟᱨ ᱴᱩᱭᱞᱟᱹ ᱥᱟᱹᱫᱷᱩ ᱵᱟᱵᱟ ᱯᱨᱚᱫᱤᱯ ᱠᱤᱥᱠᱩ᱾ ᱱᱩᱠᱤᱱ ᱵᱟᱱᱟ ᱦᱚᱲ ᱢᱤᱞ ᱠᱟᱛᱮ ᱦᱤᱨᱳ ᱠᱚ ᱠᱟᱹᱢᱤ ᱥᱚᱜᱟᱜ ᱠᱟᱱᱟ᱾ ᱟᱨ ᱜᱟᱛᱮ ᱠᱚ, ᱡᱚ ᱟᱵᱚ ᱞᱩᱛᱩᱨ ᱞᱩᱛᱩᱨ ᱫᱤᱞ ᱦᱚᱸ ᱫᱷᱟᱲᱠᱟᱱ ᱛᱟᱠᱚ ᱢᱚᱱᱮ ᱢᱚᱱᱮ ᱜᱩᱱᱜᱩᱱᱟᱹᱣ ᱦᱚᱪᱚ ᱠᱟᱱᱟ, ᱩᱱᱠᱤᱱ ᱫᱚ ᱠᱟᱱᱟ ᱠᱤᱱ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ, ᱭᱟᱱᱤ ᱱᱩᱠᱤᱱ ᱠᱤᱱ ᱥᱮᱨᱮᱧ ᱠᱟᱫᱟ᱾ ᱛᱚᱵᱮ ᱨᱮᱜᱮ ᱟᱹᱰᱤ ᱨᱳᱢᱟᱱᱥ ᱟᱹᱰᱤ ᱵᱟᱹᱲᱤᱭᱟ ᱥᱮᱨᱮᱧ ᱟᱸᱡᱚᱢᱚᱜ ᱠᱟᱱᱟ᱾ ᱳᱠᱮ, ᱤᱥᱠᱮ ᱞᱤᱭᱮ ᱮᱠ ᱞᱟᱭᱤᱠ ᱛᱚ ᱠᱟᱨ ᱫᱮᱱᱟ ᱭᱟᱨ ᱵᱷᱟᱭ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱴᱳᱨᱤ ᱭᱟᱱᱤ ᱰᱟᱭᱨᱮᱠᱴᱚᱨ ᱡᱟᱦᱟᱸᱭ ᱥᱴᱳᱨᱤ ᱠᱟᱦᱟᱱᱤ ᱵᱟᱱᱟᱣ ᱠᱟᱫ ᱛᱟᱵᱚᱱᱟ, ᱯᱩᱨᱟᱹ ᱠᱚᱢᱮᱰᱤ ᱠᱮ ᱥᱟᱛᱷ ᱵᱮᱸᱜᱟᱲ ᱠᱮ ᱥᱟᱛᱷ ᱠᱟᱦᱟᱱᱤ ᱵᱟᱱᱟᱣ ᱠᱟᱫ ᱛᱟᱵᱚᱱᱟ ᱟᱨ ᱠᱨᱤᱭᱮᱴ ᱠᱟᱫ ᱛᱟᱵᱚᱱᱟ, ᱩᱱᱤ ᱠᱟᱱ ᱛᱟᱵᱚᱱᱟᱭ ᱚᱵᱤᱱᱟᱥ ᱢᱩᱨᱢᱩ᱾ ᱟᱨ ᱱᱤᱭᱟᱹ ᱵᱷᱤᱰᱤᱭᱳ ᱡᱟᱦᱟᱸᱭ ᱥᱮᱨᱮᱧ ᱥᱮ ᱵᱟᱱᱟᱢ ᱠᱟᱛᱮ ᱩᱱᱟᱹᱜ ᱵᱟᱹᱲᱤᱡ ᱨᱳᱢᱟᱱᱪᱤᱠ ᱩᱱᱤ ᱠᱟᱱᱟ ᱰᱤᱡᱮ ᱚᱵᱤᱱᱟᱥ ᱢᱩᱨᱢᱩ ᱫᱟᱫᱟ᱾ ᱳᱠᱮ, ᱥᱳ ᱱᱤᱭᱟᱹ ᱵᱷᱤᱰᱤᱭᱳ ᱡᱟᱦᱟᱸᱭ ᱠᱮᱢᱮᱨᱟ ᱠᱚ ᱱᱩᱠᱩ ᱫᱚ ᱠᱮᱢᱮᱨᱟ ᱣᱟᱞᱟ ᱥᱟᱸᱜᱟᱛ ᱟᱨ ᱜᱟᱛᱮ ᱠᱚ ᱤᱱᱟᱹ ᱨᱳᱢᱟᱱᱪᱤᱠ ᱤᱱᱟᱹ ᱵᱟᱹᱲᱤᱡ ᱠᱚᱢᱮᱰᱤ ᱠᱮ ᱥᱟᱛᱷ ᱵᱟᱹᱲᱤᱡ ᱵᱮᱸᱜᱟᱲ ᱠᱮ ᱥᱟᱛᱷ ᱡᱮ ᱵᱮᱸᱜᱟᱲ ᱨᱮᱱᱟᱜ ᱵᱮᱡᱟᱹᱛᱤ ᱦᱩᱭᱩᱜ ᱠᱟᱱᱟ, ᱚᱱᱟ ᱦᱤᱥᱟᱹᱵ ᱛᱮ ᱞᱤᱨᱤᱠᱥ ᱭᱟᱱᱤ ᱥᱮᱨᱮᱧ ᱚᱞ ᱞᱮᱫ ᱩᱱᱤ ᱠᱚ ᱢᱮᱛᱟᱭ ᱞᱟᱹᱴᱤᱯ ᱠᱤᱥᱠᱩ᱾ ᱳᱠᱮ, ᱥᱳ ᱱᱤᱭᱟᱹ ᱵᱷᱤᱰᱤᱭᱳ ᱡᱚ ᱵᱷᱤ ᱯᱚᱭᱥᱟ ᱠᱷᱚᱨᱪᱟ ᱭᱟᱱᱤ ᱠᱷᱚᱨᱪᱟ ᱣᱟᱞᱟ ᱭᱟᱱᱤ ᱠᱷᱚᱨᱪᱟ ᱪᱩᱠᱟᱹᱣ ᱠᱮᱫ ᱩᱱᱤ ᱠᱚ ᱢᱮᱛᱟᱭ ᱡᱚᱥᱢᱮᱥ ᱠᱤᱥᱠᱩ᱾ ᱟᱨ ᱱᱤᱭᱟᱹ ᱵᱷᱤᱰᱤᱭᱳ ᱡᱚ ᱵᱷᱤ ᱠᱳᱨᱤᱭᱳᱜᱨᱟᱯᱷᱟᱨ ᱱᱤᱝᱠᱟᱨ ᱥᱮ ᱚᱱᱠᱟ ᱠᱚᱢᱮᱰᱤ ᱠᱮ ᱥᱟᱛᱷ ᱡᱚ ᱰᱟᱱᱥ ᱞᱟᱹᱭ ᱪᱮᱫ ᱠᱟᱜ ᱠᱚ ᱩᱱᱤ ᱠᱚ ᱢᱮᱛᱟᱭ ᱯᱟᱢᱯᱟ ᱢᱩᱨᱢᱩ ᱫᱤᱫᱤ᱾ ᱳᱠᱮ, ᱥᱳ ᱰᱟᱱᱥ ᱜᱨᱩᱯ ᱢᱮᱱᱟᱜ ᱠᱚᱣᱟ ᱦᱤᱨᱳ ᱵᱚᱭ ᱠᱤᱭᱟᱹ ᱡᱷᱟᱨᱱᱟ ᱰᱟᱱᱥ ᱜᱨᱩᱯ᱾ ᱳᱠᱮ, ᱛᱚ ᱜᱟᱛᱮ ᱠᱚ ᱵᱷᱤᱰᱤᱭᱳ ᱪᱮᱫ ᱞᱮᱠᱟ ᱢᱚᱡᱽ ᱞᱟᱭᱤᱠ ᱯᱮ, ᱵᱟᱝ ᱰᱤᱥᱞᱟᱭᱤᱠ ᱯᱮ ᱟᱨ ᱦᱤᱡᱩᱜ ᱵᱚᱞᱮ ᱵᱷᱤᱰᱤᱭᱳ ᱥᱟᱵᱥᱠᱨᱟᱭᱤᱵ ᱯᱮ᱾ ᱵᱚᱦᱩᱛ ᱟᱥᱟᱱ ᱥᱟᱯᱱᱟ ᱱᱤᱭᱟᱹ ᱨᱮᱱᱟᱜ ᱯᱷᱩᱞ ᱵᱷᱤᱰᱤᱭᱳ ᱩᱱᱤ ᱪᱮᱱᱮᱞ ᱯᱮ ᱧᱮᱞ ᱢᱟ᱾ Okay, thank you so much.